ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱡᱟᱦᱟᱸᱭ ᱠᱚ ᱣᱮᱴ ᱨᱮ ᱠᱟᱹᱴᱤᱡ ᱯᱮ ᱛᱟᱦᱮᱸ ᱞᱮᱱᱟ, ᱟᱹᱰᱤ ᱤᱠᱟᱹᱧ ᱠᱷᱚᱡᱽ ᱠᱟᱱᱟ, ᱴᱟᱭᱤᱢ ᱨᱮ ᱵᱟᱹᱧ ᱦᱮᱡ ᱫᱟᱲᱮ ᱟᱠᱟᱫ ᱠᱷᱟᱹᱛᱤᱨ᱾ ᱛᱚ ᱦᱤᱡᱩᱜ ᱛᱟᱵᱚᱱ ᱯᱮ ᱞᱟᱭᱤᱵᱷ ᱨᱮ, ᱡᱟᱦᱟᱸᱭ ᱠᱚ ᱢᱮᱱᱟᱜ ᱯᱮᱭᱟ ᱱᱤᱛᱚᱜ ᱦᱚᱸ᱾ ᱦᱤᱡᱩᱜ ᱛᱟᱵᱚᱱ ᱯᱮ ᱞᱟᱭᱤᱵᱷ ᱨᱮ᱾ ᱵᱟᱠᱷᱚᱞ ᱵᱞᱚᱜᱥ, ᱦᱤᱡᱩᱜ ᱛᱟᱵᱚᱱ ᱵᱤᱱ ᱞᱟᱭᱤᱵᱷ ᱨᱮ᱾ ᱵᱟᱠᱷᱚᱞ ᱵᱞᱚᱜᱥ, ᱡᱩᱫᱤ ᱞᱟᱭᱤᱵᱷ ᱨᱮ ᱢᱮᱱᱟᱜ ᱵᱤᱱᱟ, ᱛᱟᱦᱞᱮ ᱦᱤᱡᱩᱜ ᱵᱤᱱ᱾ ᱢᱚᱦᱚᱠᱤ ᱵᱞᱚᱜᱥ, ᱦᱮᱞᱳ, ᱦᱮᱞᱳ, ᱡᱚᱦᱟᱨ ᱜᱮ ᱤᱧᱟᱹᱜ ᱞᱟᱭᱤᱵᱷ ᱥᱴᱨᱤᱢ ᱨᱮ᱾ ᱟᱨ ᱪᱮᱫ ᱵᱤᱱ ᱪᱤᱠᱟᱹᱭᱮᱫᱼᱟ ᱱᱤᱛᱚᱜ ᱫᱚ? ᱡᱚᱭᱮᱱᱚᱜ ᱛᱟᱵᱚ ᱯᱮ᱾ ᱡᱚᱭᱮᱱᱚᱜ, ᱟᱪᱪᱷᱟ, ᱡᱚᱦᱟᱨ ᱜᱮ, ᱡᱚᱦᱟᱨ ᱜᱮ᱾ ᱪᱮᱫ ᱠᱚᱵᱤᱱ ᱪᱤᱠᱟᱹᱭᱮᱫᱼᱟ ᱱᱤᱛᱚᱜ ᱫᱚ? ᱟᱨ ᱚᱠᱟ ᱠᱷᱚᱱ ᱵᱤᱱ ᱞᱟᱹᱭᱮᱫᱼᱟ ᱟᱹᱵᱤᱱ ᱫᱚ? ᱠᱚᱢᱮᱱᱴ ᱛᱟᱵᱚ ᱯᱮ᱾ ᱫᱷᱟᱱᱵᱟᱫᱽ, ᱡᱷᱟᱲᱠᱷᱚᱸᱰ᱾ ᱟᱪᱪᱷᱟ, ᱫᱷᱟᱱᱵᱟᱫᱽ, ᱡᱷᱟᱲᱠᱷᱚᱸᱰ ᱜᱮ᱾ ᱡᱚᱦᱟᱨ ᱜᱮ᱾ ᱱᱤᱛᱚᱜ ᱫᱚ ᱪᱮᱫ ᱵᱤᱱ ᱪᱤᱠᱟᱹᱭᱮᱫᱼᱟ? ᱠᱚᱢᱮᱱᱴ ᱛᱟᱵᱚ ᱵᱤᱱ᱾ ᱟᱪᱪᱷᱟ, ᱜᱤᱫᱽᱨᱟᱹ ᱯᱟᱲᱦᱟᱣ ᱦᱩᱭᱩᱜ ᱠᱟᱱᱟ᱾ ᱟᱪᱪᱷᱟ, ᱜᱤᱫᱽᱨᱟᱹ ᱯᱟᱲᱦᱟᱣ ᱦᱩᱭᱩᱜ ᱠᱟᱱᱟ᱾ ᱟᱹᱰᱤ ᱱᱟᱯᱟᱭ ᱠᱟᱛᱷᱟ ᱚᱱᱟ ᱦᱚᱸ᱾ ᱢᱟᱱᱮ, ᱯᱟᱲᱦᱟᱣ ᱠᱚᱜᱮᱭᱟ ᱵᱤᱱ? ᱴᱤᱭᱩᱥᱚᱱ ᱠᱚᱜᱮᱭᱟ ᱵᱤᱱ? ᱠᱚᱢᱮᱱᱴ ᱛᱟᱵᱚ ᱯᱮ, ᱟᱨ ᱢᱤᱫ ᱦᱚᱲ ᱡᱚᱭᱮᱱᱚᱜ ᱛᱟᱵᱚ ᱯᱮ, ᱟᱞᱚᱯᱮ ᱠᱚᱭᱚᱜ ᱫᱚᱦᱚ ᱠᱟᱹᱧᱟ᱾ ᱦᱮᱸ, ᱥᱟᱱᱛᱟᱞᱤ ᱮᱰᱤᱴ, ᱡᱚᱦᱟᱨ ᱜᱮ᱾ ᱦᱮᱸ, ᱡᱚᱦᱟᱨ ᱜᱮ᱾ ᱟᱹᱰᱤ ᱫᱤᱱ ᱯᱚᱨ ᱟᱹᱞᱤᱧᱟᱜ ᱵᱷᱤᱰᱤᱭᱳ ᱢᱟ ᱵᱟᱹᱵᱤᱱ ᱧᱮᱞᱮᱜᱼᱟ ᱟᱹᱵᱤᱱ ᱢᱟ᱾ ᱪᱮᱫ ᱞᱮᱠᱟ ᱢᱮᱱᱟᱜ ᱵᱤᱱᱟ? ᱱᱤᱡᱮᱨ ᱜᱤᱫᱽᱨᱟᱹ ᱜᱮ᱾ ᱟᱪᱪᱷᱟ, ᱱᱤᱡᱮᱨ ᱜᱤᱫᱽᱨᱟᱹ ᱜᱮ᱾ ᱟᱪᱪᱷᱟ᱾ ᱟᱹᱵᱤᱱ ᱫᱚ ᱢᱟᱨᱟᱝ ᱯᱟᱹᱦᱤᱞ ᱫᱚ ᱚᱱᱛᱮ ᱨᱮᱜᱮ ᱵᱤᱱ ᱛᱟᱦᱮᱸ ᱞᱮᱱᱟ? ᱥᱚᱢᱚᱭ ᱜᱮ ᱵᱟᱝ ᱦᱩᱭᱩᱜ ᱠᱟᱱᱟ᱾ ᱟᱪᱪᱷᱟ, ᱥᱚᱢᱚᱭ ᱜᱮ ᱵᱟᱝ ᱦᱩᱭᱩᱜ ᱠᱟᱱᱟ᱾ ᱦᱮᱸ, ᱥᱚᱢᱚᱭ ᱩᱰᱩᱠ ᱠᱟᱛᱮ ᱠᱟᱹᱴᱤᱡ ᱧᱮᱞ ᱵᱤᱱ, ᱟᱨ ᱟᱯᱮ ᱠᱚ ᱞᱟᱹᱜᱤᱫ ᱜᱮ ᱵᱷᱤᱰᱤᱭᱳ ᱵᱮᱱᱟᱣ ᱦᱩᱭᱩᱜ ᱠᱟᱱᱟ᱾ ᱠᱚᱢᱮᱱᱴ ᱛᱟᱵᱚ ᱯᱮ᱾ ᱟᱹᱵᱤᱱ ᱫᱚ ᱚᱠᱟ ᱠᱷᱚᱡ? ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ᱾ ᱟᱹᱞᱤᱧ ᱫᱚ ᱳᱭᱮᱥᱴ ᱵᱮᱝᱜᱚᱞ ᱠᱷᱚᱱ ᱞᱤᱧ ᱞᱟᱹᱭᱮᱜᱼᱟ, ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱜᱼᱟ᱾ ᱦᱳᱭ ᱜᱮ, ᱧᱮᱞ ᱦᱩᱭᱩᱜᱼᱟ᱾ ᱦᱳᱭ, ᱧᱮᱞ ᱛᱟᱵᱚ ᱯᱮ᱾ ᱦᱳᱭ ᱜᱮ, ᱧᱮᱞ ᱦᱩᱭᱩᱜᱼᱟ᱾ ᱧᱮᱞ ᱛᱟᱵᱚ ᱯᱮ᱾ ᱳᱠᱮ, ᱟᱪᱪᱷᱟ᱾ ᱦᱳᱭ, ᱟᱹᱞᱤᱧ ᱫᱚ ᱱᱚᱫᱤᱭᱟ ᱰᱤᱥᱴᱨᱤᱠᱴ ᱠᱷᱚᱱ᱾ ᱟᱹᱵᱤᱱ ᱫᱚ ᱚᱱᱛᱮ ᱨᱮᱜᱮ ᱯᱟᱹᱦᱤᱞ ᱠᱷᱚᱱ ᱜᱮᱵᱤᱱ ᱛᱟᱦᱮᱱ ᱛᱟᱦᱮᱸᱫ? ᱠᱚᱢᱮᱱᱴ ᱛᱟᱵᱚ ᱵᱤᱱ᱾ ᱟᱨ ᱢᱤᱫ ᱦᱚᱲ ᱮᱰ ᱟᱠᱟᱱᱟᱭ, ᱠᱟᱹᱴᱤᱡ ᱠᱚᱢᱮᱱᱴ ᱛᱟᱵᱚ ᱯᱮ, ᱠᱚᱢᱮᱱᱴ ᱛᱮ ᱡᱚᱭᱮᱱᱚᱜ ᱛᱟᱵᱚ ᱯᱮ᱾ ᱟᱯᱮ ᱚᱱᱛᱮ ᱫᱚ ᱪᱮᱫ ᱞᱮᱠᱟ ᱫᱟᱜ ᱵᱟᱲᱟᱭᱮᱫᱟᱭ? ᱦᱮᱸ, ᱟᱞᱮ ᱱᱚᱛᱮ ᱫᱚ ᱫᱟᱜ ᱵᱟᱲᱟᱭᱮᱫᱟᱭ, ᱚᱱᱟ ᱠᱷᱟᱹᱛᱤᱨ ᱵᱞᱚᱜ ᱵᱷᱤᱰᱤᱭᱳ ᱦᱚᱸ ᱵᱟᱹᱧ ᱛᱮᱭᱟᱨ ᱫᱟᱲᱮᱭᱟᱜ ᱠᱟᱱᱟ᱾ ᱱᱚᱝᱠᱟ ᱡᱷᱤᱨᱡᱷᱤᱨ ᱮ ᱫᱟᱜᱮᱜᱼᱟᱭ, ᱫᱟᱜ ᱨᱮ ᱚᱠᱟ ᱥᱮᱱ ᱦᱚᱸ ᱪᱟᱞᱟᱣ ᱵᱟᱝ ᱦᱩᱭᱩᱜ ᱠᱟᱱᱟ᱾ ᱟᱨ ᱵᱟᱨ ᱦᱚᱲ ᱵᱤᱱ ᱡᱚᱭᱮᱱᱚᱜ ᱵᱤᱱ ᱠᱟᱹᱴᱤᱡ ᱠᱚᱢᱮᱱᱴ ᱛᱮ, ᱟᱞᱚᱵᱤᱱ ᱠᱚᱭᱚᱜ ᱫᱚᱦᱚ ᱠᱟᱹᱧᱟ, ᱡᱟᱦᱟᱸᱭ ᱜᱮ ᱠᱟᱱᱟ ᱵᱤᱱ, ᱟᱨ ᱠᱚᱢᱮᱱᱴ ᱛᱟᱵᱚ ᱯᱮ᱾ ᱛᱮᱦᱮᱧᱟᱜ ᱴᱟᱭᱤᱢ ᱴᱟᱜ ᱠᱟᱹᱴᱤᱡ, ᱡᱟᱦᱟᱸ ᱴᱟᱭᱤᱢ ᱤᱧ ᱞᱟᱹᱭ ᱞᱮᱜᱼᱟ, ᱚᱱᱟ ᱴᱟᱭᱤᱢ ᱠᱷᱚᱱ ᱠᱟᱹᱴᱤᱡ ᱮᱠᱥᱴᱨᱟ 5-10 ᱢᱤᱱᱤᱴ ᱤᱧ ᱦᱟᱛᱟᱣ ᱠᱮᱜᱼᱟ, ᱤᱠᱟᱹᱧ ᱠᱷᱚᱡᱽ ᱠᱟᱱᱟ᱾ ᱟᱨ ᱢᱚᱦᱚᱠᱤ, ᱟᱪᱪᱷᱟ, ᱟᱦᱟ, ᱫᱷᱟᱱᱵᱟᱫᱽ ᱢᱮᱨᱟ ᱜᱷᱟᱨ ᱦᱮ᱾ ᱟᱪᱪᱷᱟ, ᱟᱨ ᱫᱷᱟᱱᱵᱟᱫᱽ ᱫᱚ ᱟᱹᱵᱤᱱᱟᱜ ᱚᱲᱟᱜ ᱠᱟᱱᱟ? ᱟᱞᱮ ᱥᱮᱫ ᱫᱚ ᱟᱹᱰᱤ ᱡᱳᱨ ᱜᱮ ᱫᱟᱜᱮᱜᱼᱟᱭ᱾ ᱱᱤᱛᱚᱜ ᱦᱚᱸ ᱫᱟᱜᱮᱜᱼᱟᱭ ᱚᱱᱛᱮ ᱫᱚ? ᱥᱟᱱᱛᱟᱞᱤ ᱮᱰᱤᱴ, ᱱᱤᱛᱚᱜ ᱦᱚᱸ ᱫᱟᱜᱮᱜᱼᱟᱭ ᱚᱱᱛᱮ ᱫᱚ? ᱠᱚᱢᱮᱱᱴ ᱛᱟᱵᱚ ᱵᱤᱱ᱾ ᱵᱟᱝ ᱜᱮ, ᱱᱤᱛᱚᱜ ᱫᱚ ᱛᱷᱤᱨ ᱠᱟᱜᱼᱟᱭ᱾ ᱟᱪᱪᱷᱟ, ᱚᱱᱛᱮ ᱫᱚ ᱛᱷᱤᱨ ᱠᱟᱜᱼᱟᱭ, ᱦᱮᱸ᱾ ᱟᱪᱪᱷᱟ, ᱥᱟᱹᱜᱩᱱ ᱡᱚᱦᱟᱨ᱾ ᱞᱮᱴ ᱛᱮ ᱞᱟᱭᱤᱵᱷ ᱨᱮ ᱦᱤᱡᱩᱜ ᱞᱟᱹᱜᱤᱫ ᱪᱮᱫᱟᱜ ᱱᱚᱝᱠᱟ ᱫᱮᱨᱤ ᱫᱚ? ᱦᱳᱭ, ᱢᱟᱱᱮ ᱪᱮᱫ ᱤᱧ ᱞᱟᱹᱭᱟ, ᱠᱤᱪᱷᱩ ᱥᱮᱴᱤᱝᱥ ᱵᱟᱹᱧ ᱠᱚᱨᱟᱣ ᱫᱚᱦᱚ ᱞᱮᱫᱼᱟ, ᱛᱚ ᱚᱱᱟ ᱫᱚᱧ ᱦᱤᱲᱤᱧ ᱞᱮᱫᱼᱟ᱾ ᱟᱫᱚ ᱚᱱᱟ ᱥᱮᱴᱤᱝᱥ ᱜᱮ ᱠᱟᱹᱴᱤᱡ ᱤᱧ ᱠᱚᱨᱟᱣ ᱫᱚᱦᱚᱭᱮᱫ ᱛᱟᱦᱮᱸᱫ, ᱚᱱᱟ ᱠᱷᱟᱹᱛᱤᱨ ᱠᱟᱹᱴᱤᱡ ᱢᱟᱱᱮ 10-5 ᱢᱤᱱᱤᱴ ᱞᱟᱜᱟᱣᱮᱱᱟ᱾ ᱵᱟᱠᱷᱚᱞ ᱵᱞᱚᱜᱥ, ᱤᱠᱟᱹᱧ ᱠᱷᱚᱡᱽ ᱠᱟᱱᱟ᱾ ᱠᱚᱢᱮᱱᱴ ᱛᱟᱵᱚ ᱯᱮ, ᱪᱮᱫ ᱞᱮᱠᱟ ᱢᱮᱱᱟᱜ ᱵᱤᱱᱟ ᱵᱟᱠᱷᱚᱞ ᱵᱞᱚᱜᱥ? ᱢᱚᱦᱠᱤ ᱫᱤᱫᱤ, ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱵᱤᱱ᱾ ᱱᱟᱯᱟᱭ ᱜᱮ, ᱱᱟᱭᱤᱴ ᱨᱮ ᱞᱟᱭᱤᱵᱷ ᱟᱹᱰᱤ ᱱᱟᱯᱟᱭ ᱜᱮ᱾ ᱟᱪᱪᱷᱟ, ᱱᱟᱭᱤᱴ ᱨᱮ ᱟᱯᱮ ᱠᱚ ᱡᱩᱫᱤ ᱯᱮ ᱦᱤᱡᱩᱜᱼᱟ, ᱛᱟᱦᱞᱮ ᱛᱳᱢᱟᱨ 8ᱴᱟ ᱠᱷᱚᱱ ᱦᱤᱡᱩᱜᱼᱟ, SS, ᱡᱚᱦᱟᱨ ᱜᱮ ᱢᱮᱰᱟᱢ᱾ ᱦᱳᱭ, ᱡᱚᱦᱟᱨ ᱜᱮ᱾ ᱪᱮᱫ ᱞᱮᱠᱟ ᱢᱮᱱᱟᱜ ᱵᱤᱱᱟ? ᱪᱮᱫ ᱞᱮᱠᱟ ᱢᱮᱱᱟᱜ ᱵᱤᱱᱟ? ᱞᱟᱹᱭ ᱛᱟᱵᱚ ᱵᱤᱱ᱾ ᱢᱮᱰᱟᱢ, ᱢᱚᱡᱽ ᱜᱮ᱾ ᱱᱟᱯᱟᱭ ᱜᱮ, ᱟᱪᱪᱷᱟ, ᱱᱟᱯᱟᱭ ᱜᱮ᱾ ᱱᱟᱯᱟᱭ ᱛᱟᱦᱮᱸ ᱞᱮᱱᱠᱷᱟᱱ ᱜᱮ ᱡᱷᱚᱛᱚ ᱦᱚᱲ ᱱᱟᱯᱟᱭ ᱜᱮ ᱛᱟᱦᱮᱱᱟᱠᱚ, ᱟᱨ ᱱᱟᱯᱟᱭ ᱨᱮᱜᱮ ᱛᱟᱦᱮᱱ ᱛᱟᱵᱚ ᱯᱮ ᱡᱷᱚᱛᱚ ᱥᱟᱱᱟᱢ ᱠᱚᱜᱮ᱾ ᱟᱨ ᱱᱚᱝᱠᱟ ᱜᱮ ᱰᱮᱞᱤ ᱜᱮ ᱱᱟᱭᱤᱴ ᱨᱮ ᱞᱟᱭᱤᱵᱷ ᱦᱤᱡᱩᱜ ᱵᱤᱱ᱾ ᱟᱪᱪᱷᱟ, ᱥᱟᱱᱛᱟᱞᱤ ᱮᱰᱤᱴ, ᱟᱯᱮ ᱠᱚ ᱵᱟᱯᱮ ᱦᱤᱡᱩᱜ ᱠᱟᱱᱟ ᱞᱟᱭᱤᱵᱷ ᱨᱮ, ᱵᱷᱤᱰᱤᱭᱳ ᱠᱚᱦᱚᱸ ᱵᱟᱯᱮ ᱧᱮᱞᱮᱜᱼᱟ, ᱟᱫᱚ ᱪᱤᱠᱟᱹᱛᱤᱧ ᱦᱤᱡᱩᱜᱼᱟ ᱞᱟᱭᱤᱵᱷ ᱨᱮ? ᱦᱤᱡᱩᱜ ᱟᱯᱮ, ᱛᱚᱵᱮ ᱛᱚᱧ ᱞᱟᱭᱤᱵᱷ ᱨᱤᱧ ᱦᱤᱡᱩᱜᱼᱟ᱾ ᱟᱪᱪᱷᱟ, ᱢᱟᱜ ᱜᱮ ᱠᱟᱹᱫᱤᱧ ᱫᱚ ᱠᱟᱹᱴᱤᱡ ᱨᱩᱣᱟᱹ ᱜᱮ ᱵᱩᱡᱷᱟᱹᱜ ᱠᱟᱱᱟ᱾ ᱦᱮᱸ? ᱢᱟᱫᱟ ᱜᱮ, ᱟᱪᱪᱷᱟ, ᱢᱟᱫᱟ ᱠᱚ ᱧᱟᱢ ᱟᱠᱟᱫ ᱵᱤᱱᱟ? ᱟᱨ ᱟᱪᱪᱷᱟ, ᱟᱫᱚ ᱰᱟᱠᱛᱟᱨ ᱠᱚ ᱵᱟᱹᱵᱤᱱ ᱫᱮᱠᱷᱟᱣ ᱠᱟᱱᱟ? ᱵᱟᱠᱚᱞ ᱵᱞᱚᱜᱥ ᱰᱟᱠᱛᱟᱨ ᱠᱚ ᱫᱮᱠᱷᱟᱜ ᱵᱤᱱ᱾ ᱟᱨ ST, ᱡᱚᱦᱟᱨ ᱜᱮ, ᱡᱚᱦᱟᱨ ᱜᱮ ᱤᱧᱟᱹᱜ ᱞᱟᱭᱤᱵᱷ ᱥᱴᱨᱤᱢ ᱨᱮ᱾ ᱢᱚᱦᱚᱠᱤ ᱫᱤᱫᱤ, ᱠᱚᱢᱮᱱᱴ ᱛᱟᱵᱚ ᱵᱤᱱ᱾ ᱢᱚᱦᱚᱠᱤ ᱫᱤᱫᱤ, ᱠᱚᱢᱮᱱᱴ ᱛᱟᱵᱚ ᱵᱤᱱ᱾ ᱠᱟᱹᱴᱤᱡ ᱞᱟᱹᱭ ᱵᱤᱱ ᱱᱟᱭᱤᱴ ᱨᱮᱱᱟᱜ ᱞᱟᱭᱤᱵᱷ ᱴᱟᱭᱤᱢ, ᱢᱟᱱᱮ ᱞᱟᱭᱤᱵᱷ ᱴᱟᱭᱤᱢ᱾ ᱦᱮᱸ, ᱱᱤᱭᱟᱹ 8ᱴᱟ ᱠᱷᱚᱱ ᱜᱮ ᱱᱟᱜ ᱞᱤᱧ ᱠᱚᱨᱟᱣᱟ, 8ᱴᱟ ᱵᱟᱠᱷᱟᱱ ᱫᱚ 9ᱴᱟ᱾ ᱡᱩᱫᱤ ᱱᱤᱝᱠᱟᱹ ᱡᱩᱫᱤ ᱯᱮ ᱦᱮᱡ ᱵᱟᱲᱟᱜᱼᱟ ᱡᱷᱚᱛᱚ ᱠᱚᱜᱮ, ᱛᱟᱦᱞᱮ ᱟᱯᱮ ᱠᱚ ᱥᱟᱞᱟᱜ ᱟᱹᱭᱩᱵ 8ᱴᱟ ᱜᱮ ᱞᱟᱹᱭᱮᱜᱼᱟ ᱠᱚ ᱡᱷᱚᱛᱚ ᱦᱚᱲ ᱡᱮ ᱟᱹᱭᱩᱵ ᱵᱮᱲᱟ ᱠᱷᱟᱱ ᱫᱚ ᱡᱷᱚᱛᱚ ᱦᱚᱲ ᱦᱤᱡᱩᱜ ᱟᱠᱚ᱾ ᱛᱚ ᱚᱱᱟ ᱠᱷᱟᱹᱛᱤᱨ ᱤᱧ ᱞᱟᱹᱭᱮᱜᱼᱟ ᱡᱮ ᱟᱹᱭᱩᱵ ᱵᱮᱲᱟᱧ ᱠᱚᱨᱟᱣᱟ ᱱᱟᱜ ᱞᱟᱭᱤᱵᱷ᱾ ᱦᱤᱡᱩᱜ ᱛᱟᱵᱚᱱ ᱯᱮ ᱱᱚᱝᱠᱟ ᱜᱮ᱾ ST blogs, ᱪᱮᱫ ᱞᱮᱠᱟ ᱢᱮᱱᱟᱜ ᱵᱤᱱᱟ ᱟᱹᱵᱤᱱ ᱫᱚ? SS, comment ᱛᱟᱵᱚ ᱵᱤᱱ᱾ ᱵᱟᱠᱷᱚᱞ ᱵᱞᱚᱜᱥ, ᱠᱚᱢᱮᱱᱴ ᱛᱟᱵᱚ ᱵᱤᱱ᱾ ᱟᱨ ᱰᱟᱠᱛᱟᱨ ᱠᱚ ᱫᱮᱠᱷᱟᱜ ᱵᱤᱱ ᱵᱟᱠᱷᱚᱞ ᱵᱞᱚᱜᱥ᱾ ᱰᱮᱞᱤ ᱜᱮ, ᱰᱮᱞᱤ ᱜᱮ ᱠᱤ? ᱟᱨ ᱰᱮᱞᱤ ᱜᱮ ᱫᱚ ᱦᱚᱭᱛᱳ ᱰᱮᱞᱤ ᱦᱩᱭ ᱫᱟᱲᱮᱭᱟᱜᱼᱟ, ᱵᱟᱠᱷᱟᱱ ᱫᱚ ᱢᱤᱫ ᱫᱤᱱ ᱜᱮᱯ ᱠᱟᱛᱮ, ᱢᱤᱫ ᱫᱤᱱ ᱵᱟᱫ ᱜᱮᱯ ᱠᱟᱛᱮ᱾ ᱰᱮᱞᱤ ᱵᱟᱠᱷᱟᱱ ᱫᱚ ᱢᱤᱫ ᱫᱤᱱ ᱜᱮᱯ ᱠᱟᱛᱮ ᱦᱩᱭᱩᱜᱼᱟ᱾ ᱱᱟᱯᱟᱭ ᱜᱮ, ᱟᱪᱪᱷᱟ, ᱱᱟᱯᱟᱭ ᱜᱮ᱾ ᱦᱮᱸ, ᱱᱟᱯᱟᱭ ᱨᱮᱜᱮ ᱛᱟᱦᱮᱱ ᱛᱟᱵᱚ ᱵᱤᱱ᱾ ᱟᱨ SD blog Santali edit, night live stream ᱟᱹᱵᱤᱱ, ᱱᱟᱭᱤᱴ ᱞᱟᱭᱤᱵᱷ ᱥᱴᱨᱤᱢ, ᱦᱮᱸ, ᱟᱹᱞᱤᱧ ᱜᱮ ᱱᱟᱭᱤᱴ ᱞᱟᱭᱤᱵᱷ ᱥᱴᱨᱤᱢ ᱫᱚ᱾ ᱟᱨ ᱠᱚᱢᱮᱱᱴ ᱛᱟᱵᱚ ᱯᱮ ᱟᱨᱚ᱾ SD blogs, ᱪᱮᱫ ᱵᱤᱱ ᱠᱟᱹᱢᱤᱭᱮᱫᱼᱟ ᱱᱤᱛᱚᱜ ᱫᱚ? ᱱᱟᱭᱤᱴ ᱨᱮᱫᱚ ᱛᱮᱦᱮᱧ ᱜᱮ ᱯᱷᱟᱥᱴ ᱫᱤᱱ ᱥᱮ? ᱦᱳᱭ, ᱱᱟᱭᱤᱴ ᱨᱮᱫᱚ ᱛᱮᱦᱮᱧ ᱜᱮ ᱯᱷᱟᱥᱴ ᱫᱤᱱ᱾ ᱟᱫᱚ ᱪᱤᱱᱛᱟᱹᱭᱮᱫ ᱛᱟᱦᱮᱸᱫ ᱡᱮ ᱛᱳᱢᱟᱨ ᱱᱟᱭᱤᱴ ᱨᱮ ᱪᱮᱫ ᱞᱮᱠᱟ ᱦᱩᱭᱩᱜ ᱛᱤᱧᱟ, ᱞᱟᱭᱤᱵᱷ ᱥᱴᱨᱤᱢ ᱴᱟᱜ ᱵᱟᱹᱧ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱟᱫᱚ ᱠᱳᱱᱳ ᱨᱚᱠᱚᱢ, ᱢᱟᱱᱮ ᱠᱟᱹᱴᱤᱡ ᱵᱚᱦᱚᱜ ᱨᱮᱱᱟᱜ ᱵᱩᱫᱽᱫᱷᱤᱧ ᱪᱟᱹᱞᱩ ᱠᱮᱜᱼᱟ, ᱚᱱᱟ ᱠᱷᱟᱹᱛᱤᱨ ᱠᱟᱹᱴᱤᱡ ᱤᱧ ᱠᱚᱨᱟᱣᱮᱫᱼᱟ᱾ ᱟᱯᱮ ᱠᱚᱜᱮ ᱪᱮᱫ ᱞᱮᱠᱟ? ᱡᱚᱛᱚ ᱠᱚᱜᱮ, ᱦᱮᱸ, ᱟᱞᱮ ᱠᱚᱜᱮ ᱱᱟᱯᱟᱭ ᱜᱮ ᱢᱮᱱᱟᱜ ᱞᱮᱭᱟ ᱟᱨ ᱵᱷᱟᱹᱜᱤ ᱛᱮᱜᱮ ᱢᱮᱱᱟᱜ ᱞᱮᱭᱟ᱾ ᱟᱨ ᱱᱚᱛᱮ ᱫᱚ ᱚᱭᱮᱫᱟᱨ ᱠᱷᱟᱹᱛᱤᱨ, ᱚᱱᱟ ᱠᱷᱟᱹᱛᱤᱨ ᱟᱯᱮ ᱠᱚ ᱞᱟᱹᱜᱤᱫ ᱟᱨᱚ ᱵᱞᱚᱜ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱᱟ, ᱚᱭᱮᱫᱟᱨ ᱠᱷᱟᱨᱟᱯ ᱠᱷᱟᱹᱛᱤᱨ᱾ ᱠᱚᱢᱮᱱᱴ ᱛᱟᱵᱚ ᱯᱮ ᱟᱨᱚ᱾ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱠᱚᱢᱮᱱᱴ ᱛᱟᱵᱚ ᱯᱮ᱾ ᱟᱞᱚᱯᱮ ᱠᱚᱭᱚᱜ ᱫᱚᱦᱚ ᱠᱟᱹᱧᱟ᱾ SS, comment ᱛᱟᱵᱚ ᱵᱤᱱ᱾ ᱟᱨ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱨᱟᱱ ᱠᱚ ᱟᱹᱜᱩ ᱡᱚᱝ ᱵᱤᱱ᱾ ᱪᱮᱫ ᱦᱚᱸ ᱵᱟᱝ, ᱠᱩᱞᱦᱤ ᱥᱮᱱ ᱨᱮ ᱛᱤᱸᱜᱩ ᱠᱟᱱᱟ᱾ ᱟᱪᱪᱷᱟ, ᱪᱮᱫ ᱦᱚᱸ ᱵᱟᱝᱟ, ᱠᱩᱞᱦᱤ ᱥᱮᱱ ᱨᱮᱵᱤᱱ ᱛᱤᱸᱜᱩ ᱠᱟᱱᱟ᱾ ᱟᱪᱪᱷᱟ, ᱟᱹᱵᱤᱱ ᱚᱱᱛᱮ ᱫᱚ ᱢᱟᱱᱮ ᱨᱟᱥᱛᱟ ᱠᱚᱨᱮ ᱞᱟᱭᱤᱴ ᱠᱚᱠᱚ ᱡᱩᱞ ᱠᱟᱜ ᱜᱮᱭᱟ ᱥᱮ ᱵᱟᱝᱟ? ᱨᱟᱥᱛᱟ ᱨᱟᱥᱛᱟ ᱠᱚᱨᱮ᱾ SD blogs, comment ᱛᱟᱵᱚ ᱵᱤᱱ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱢᱚᱦᱚᱯᱤ ᱫᱤᱫᱤ, ᱡᱩᱫᱤ ᱞᱟᱭᱤᱵᱷ ᱨᱮ ᱢᱮᱱᱟᱜ ᱵᱤᱱᱟ, ᱛᱟᱦᱞᱮ ᱠᱚᱢᱮᱱᱴ ᱛᱟᱵᱚ ᱵᱤᱱ᱾ ᱟᱨ ᱱᱚᱝᱠᱟ ᱜᱮ ᱞᱟᱭᱤᱵᱷ ᱨᱮ ᱦᱮᱡ ᱵᱟᱲᱟᱜ ᱛᱟᱵᱚ ᱵᱤᱱ᱾ ᱟᱨ ᱡᱚᱠᱷᱚᱱ ᱯᱮ ᱪᱟᱞᱟᱜᱼᱟ, ᱠᱟᱹᱴᱤᱡ ᱞᱟᱹᱭᱟᱹᱧ ᱛᱟᱵᱚ ᱯᱮ᱾ ᱦᱮᱸ, ᱟᱪᱪᱷᱟ, ᱦᱮᱸ᱾ ᱡᱷᱚᱛᱚ ᱡᱟᱭᱜᱟ ᱨᱮᱫᱚ ᱞᱟᱭᱤᱴ ᱠᱚᱫᱚ, ᱢᱟᱱᱮ, ᱨᱟᱥᱛᱟ ᱨᱮ ᱞᱟᱭᱤᱴ ᱯᱳᱥᱴ, ᱢᱟᱱᱮ, ᱯᱳᱥᱴ ᱠᱚ ᱵᱟᱠᱚ ᱫᱚᱦᱚ ᱠᱟᱜ ᱜᱮᱭᱟ᱾ ᱵᱟᱠᱷᱳᱞ ᱵᱞᱚᱜᱥ, ᱚᱠᱟᱭᱮᱱᱟ ᱵᱤᱱ? ᱦᱤᱡᱩᱜ ᱵᱤᱱ᱾ ᱢᱟ, ᱦᱮᱸ, ᱢᱮᱱᱟᱜ ᱜᱮᱭᱟ᱾ ᱟᱪᱪᱷᱟ, ᱟᱞᱮ ᱱᱚᱛᱮ ᱦᱚᱸ ᱢᱮᱱᱟᱜᱼᱟ ᱟᱹᱱᱤᱡ᱾ ᱡᱷᱚᱛᱚ ᱡᱟᱭᱜᱟ ᱨᱮ ᱫᱚ ᱵᱟᱝ ᱛᱟᱦᱮᱱ ᱜᱮᱭᱟ᱾ ᱠᱚᱢᱮᱱᱴ ᱛᱟᱵᱚ ᱯᱮ ᱟᱨᱚ᱾ ᱥᱟᱱᱛᱟᱞᱤ ᱮᱰᱤᱴ, ᱠᱚᱢᱮᱱᱴ ᱛᱟᱵᱚ ᱵᱤᱱ᱾ ᱪᱩᱯᱪᱟᱯ ᱟᱞᱚᱯᱮ ᱛᱷᱤᱨ ᱠᱚᱜᱼᱟ, ᱠᱚᱢᱮᱱᱴ ᱛᱟᱵᱚ ᱯᱮ᱾ ᱟᱪᱪᱷᱟ, ᱫᱟᱠᱟ ᱠᱚᱯᱮ ᱤᱥᱤᱱ ᱵᱟᱲᱟ ᱠᱮᱜᱼᱟ ᱥᱮ ᱵᱟᱝ? ᱦᱮᱸ, ᱫᱟᱠᱟ ᱠᱚᱫᱚ ᱤᱥᱤᱱ ᱵᱟᱲᱟ ᱦᱩᱭ ᱠᱟᱱᱟ ᱱᱚᱜᱼᱚᱭ ᱱᱤᱛᱚᱜ ᱜᱮ᱾ ᱟᱨ ᱛᱷᱚᱲᱟ ᱛᱷᱚᱲᱟ ᱨᱮᱫᱚ ᱟᱫᱟᱭ᱾ ᱟᱨ ᱛᱷᱚᱲᱟ ᱛᱷᱚᱲᱟ ᱨᱮᱫᱚ ᱮᱫᱟᱭ᱾ ᱢᱟᱱᱮ ᱛᱷᱚᱲᱟ ᱛᱷᱚᱲᱟ ᱢᱟᱱᱮ ᱵᱟᱹᱧ ᱵᱩᱡᱷᱟᱹᱣ ᱞᱮᱜᱼᱟ, ST blogs ᱵᱟᱹᱧ ᱵᱩᱡᱷᱟᱹᱣ ᱞᱮᱜᱼᱟ, ᱠᱚᱢᱮᱱᱴ ᱛᱟᱵᱚ ᱵᱤᱱ᱾ ᱟᱨ ᱵᱟᱠᱷᱚᱞ ᱵᱞᱚᱜᱥ ᱠᱚᱢᱮᱱᱴ ᱛᱟᱵᱚ ᱵᱤᱱ᱾ ᱟᱨ ᱢᱚᱦᱚᱠᱤ ᱫᱤᱫᱤ ᱡᱩᱫᱤ ᱞᱟᱭᱤᱵᱷ ᱨᱮ ᱢᱮᱱᱟᱜ ᱵᱤᱱᱟ, ᱠᱚᱢᱮᱱᱴ ᱛᱟᱵᱚ ᱵᱤᱱ᱾ ᱢᱚᱦᱚᱠᱤ ᱫᱤᱫᱤ ᱞᱟᱭᱤᱵᱷ ᱨᱮ ᱢᱮᱱᱟᱜ ᱠᱷᱟᱱᱮ ᱠᱚᱢᱮᱱᱴ ᱵᱤᱱ᱾ ᱛᱤᱱ ᱴᱟᱭᱤᱢ ᱯᱮ ᱡᱚᱢ ᱛᱟᱦᱮᱱᱟ? ᱳ, ᱛᱤᱱ ᱴᱟᱭᱤᱢ? ᱳᱭ 9:30, 10:30 ᱤᱱᱠᱟᱹ ᱵᱟᱡᱟᱣ ᱩᱛᱟᱹᱨᱚᱜᱼᱟ ᱫᱟᱠᱟ ᱡᱚᱢ ᱠᱚᱛᱮ᱾ 9:30, 10:30 ᱤᱱᱠᱟᱹ᱾ ᱟᱨ ᱤᱧᱟᱹᱜ ᱫᱚ ᱠᱳᱱᱳ ᱴᱷᱤᱠ ᱴᱷᱤᱠᱟᱹᱱᱟ ᱵᱟᱹᱪᱩᱜ ᱟᱹᱱᱤᱡ᱾ ᱢᱤᱢᱤᱫ ᱥᱚᱢᱚᱭ 12ᱴᱟ ᱦᱚᱸ, ᱢᱤᱢᱤᱫ ᱥᱚᱢᱚᱭ 11ᱴᱟ ᱡᱚᱠᱷᱚᱡ ᱦᱚᱸ, ᱤᱱᱠᱟᱹ ᱦᱩᱭᱩᱜᱼᱟ ᱴᱟᱭᱤᱢ ᱴᱟ᱾ ᱠᱚᱢᱮᱱᱴ ᱛᱟᱵᱚ ᱯᱮ ᱟᱨᱚ᱾ ᱵᱟᱠᱷᱚᱞ ᱵᱞᱚᱜᱥ ᱞᱟᱭᱤᱵᱷ ᱨᱮ ᱡᱩᱫᱤ ᱢᱮᱱᱟᱜ ᱵᱤᱱᱟ, ᱠᱚᱢᱮᱱᱴ ᱛᱟᱵᱚ ᱵᱤᱱ᱾ ᱟᱨ ᱡᱟᱦᱟᱸᱭ ᱠᱚ ᱱᱤᱛᱚᱜ ᱠᱟᱹᱴᱤᱡ ᱚᱱᱞᱟᱭᱤᱱ ᱨᱮ ᱢᱮᱱᱟᱜ ᱯᱮᱭᱟ, ᱦᱤᱡᱩᱜ ᱯᱮ ᱤᱧᱟᱹᱜ ᱞᱟᱭᱤᱵᱷ ᱥᱴᱨᱤᱢ ᱨᱮ᱾ ᱦᱤᱡᱩᱜ ᱯᱮ᱾ ᱠᱚᱢᱮᱱᱴ ᱛᱟᱵᱚ ᱯᱮ᱾ ST, ᱟᱪᱪᱷᱟ᱾ ᱟᱨᱮ, ᱛᱷᱚᱲᱟ ᱛᱷᱚᱲᱟ ᱧᱤᱫᱟᱹ᱾ ᱟᱪᱪᱷᱟ, ᱟᱪᱪᱷᱟ᱾ ᱦᱳᱭ᱾ ᱛᱮᱦᱮᱧ ᱫᱚ ᱪᱮᱫ ᱠᱚᱯᱮ ᱩᱛᱩ ᱠᱮᱜᱼᱟ? ᱛᱮᱦᱮᱧ ᱫᱚ ᱡᱤᱞ ᱞᱮ ᱩᱛᱩ ᱠᱟᱜᱼᱟ, ᱛᱮᱦᱮᱧ ᱫᱚ ᱥᱟᱱᱰᱮ ᱠᱟᱱᱟ᱾ ᱡᱤᱞ ᱩᱛᱩ ᱦᱩᱭ ᱠᱟᱱᱟ ᱛᱮᱦᱮᱧ ᱫᱚ᱾ ᱠᱚᱢᱮᱱᱴ ᱛᱟᱵᱚ ᱯᱮ᱾ ᱟᱨᱮ ᱛᱷᱚᱲᱟ ᱛᱷᱚᱲᱟ᱾ ᱡᱳᱥᱱᱟ ᱟᱞᱚ ᱧᱤᱫᱟᱹ᱾ ᱟᱪᱪᱷᱟ, ᱡᱳᱥᱱᱟ, ᱛᱷᱚᱲᱟ ᱛᱷᱚᱲᱟ ᱡᱳᱥᱱᱟ ᱟᱞᱚ ᱧᱤᱫᱟᱹ᱾ ᱦᱮᱸ, ᱟᱹᱰᱤ ᱱᱟᱯᱟᱭ ᱜᱮ᱾ ᱟᱹᱞᱤᱧᱟᱜ ᱠᱚᱢᱮᱱᱴ ᱵᱟᱹᱵᱤᱱ, ᱵᱟᱝᱟ, ᱪᱮᱫᱟᱜ ᱵᱟᱹᱞᱤᱧ ᱮᱢᱮᱜᱼᱟ? ᱟᱹᱵᱤᱱᱟᱜ ᱠᱚᱢᱮᱱᱴ ᱢᱟᱞᱤᱧ ᱮᱢᱮᱜᱼᱟ᱾ ᱚᱱᱟ ᱜᱮᱛᱚ ᱞᱤᱧ ᱞᱟᱹᱭᱮᱜᱼᱟ ᱡᱮ ᱵᱟᱠᱷᱚᱞ ᱵᱞᱚᱜᱥ, ᱰᱟᱠᱛᱟᱨ ᱠᱚ ᱢᱟᱸᱫᱟ ᱠᱚ ᱡᱚᱠᱷᱚᱱ ᱧᱟᱢ ᱟᱠᱟᱫ ᱵᱤᱱᱟ, ᱰᱟᱠᱛᱟᱨ ᱠᱚ ᱫᱮᱠᱷᱟᱜ ᱵᱤᱱ, ᱟᱹᱵᱤᱱ ᱫᱮᱠᱷᱟᱜ ᱠᱟᱱᱟ ᱥᱮ ᱵᱟᱝᱟ ᱰᱟᱠᱛᱟᱨ ᱠᱚ? ᱟᱹᱰᱤ ᱥᱤᱵᱤᱞ ᱜᱮ, ᱦᱳᱭ, ᱟᱹᱰᱤ ᱥᱤᱵᱤᱞ ᱜᱮ᱾ ᱟᱹᱵᱤᱱᱟᱜ ᱚᱲᱟᱜ ᱨᱮᱫᱚ ᱪᱮᱫ ᱩᱛᱩ ᱦᱩᱭᱩᱜ ᱠᱟᱱᱟ? ᱥᱟᱱᱛᱟᱞᱤ ᱮᱰᱤᱴ, ᱠᱚᱢᱮᱱᱴ ᱛᱟᱵᱚ ᱵᱤᱱ᱾ ᱵᱟᱠᱷᱚᱞ ᱵᱞᱚᱜᱥ, ᱰᱟᱠᱛᱟᱨ ᱵᱤᱱ ᱫᱮᱠᱷᱟᱣ ᱠᱟᱱᱟ ᱥᱮ ᱵᱟᱝᱟ? ᱮᱱᱟᱝ ᱨᱤᱧ ᱠᱩᱞᱤ ᱟᱠᱟᱫ ᱵᱤᱱᱟ, ᱵᱟᱹᱵᱤᱱ ᱞᱟᱹᱭ ᱟᱹᱫᱤᱧᱟ᱾ ᱢᱮᱰᱟᱢ, ᱛᱮᱦᱮᱧ ᱫᱚ ᱪᱮᱫ ᱩᱛᱩ? ᱩᱛᱩ, ᱩᱛᱩ᱾ ᱟᱪᱪᱷᱟ, ᱛᱮᱦᱮᱧ ᱫᱚ ᱦᱩᱭᱩᱜ ᱠᱟᱱᱟ ᱛᱳᱢᱟᱨ ᱡᱤᱞ ᱩᱛᱩ ᱦᱩᱭᱩᱜ ᱠᱟᱱᱟ᱾ ᱢᱤᱫ ᱦᱚᱲᱤᱧ ᱢᱮᱛᱟ ᱫᱮᱭᱟ, ᱥᱟᱱᱛᱟᱞᱤ ᱮᱰᱤᱴ ᱤᱧ ᱢᱮᱛᱟ ᱫᱮᱭᱟ ᱡᱮ ᱛᱳᱢᱟᱨ ᱛᱮᱦᱮᱧ ᱫᱚ ᱡᱤᱞ ᱩᱛᱩ ᱦᱩᱭᱩᱜ ᱠᱟᱱᱟ᱾ ᱦᱤᱡᱩᱜ ᱯᱮ ᱞᱟᱭᱤᱵᱷ ᱨᱮ᱾ ᱳ, ᱟᱯᱮ ᱫᱚ ᱢᱮᱨᱚᱢ ᱡᱤᱞ, ᱢᱟᱱᱮ ᱠᱷᱟᱹᱥᱤ ᱢᱟᱝᱥᱚ᱾ ᱥᱟᱱᱛᱟᱞᱤ ᱮᱰᱤᱴ, ᱟᱹᱵᱤᱱ ᱫᱚ ᱢᱮᱨᱚᱢ ᱡᱤᱞ, ᱠᱷᱟᱹᱥᱤ ᱡᱤᱞ ᱵᱤᱱ ᱡᱚᱢᱮᱜᱼᱟ᱾ ᱟᱞᱮᱭᱟᱜ ᱫᱚ ᱩᱱᱟᱹᱜ ᱯᱩᱭᱥᱟᱹ ᱵᱟᱹᱪᱩᱜ ᱛᱟᱞᱮᱭᱟ᱾ ᱦᱳᱭ ᱜᱮ, ᱟᱪᱪᱷᱟ, ᱟᱪᱪᱷᱟ᱾ ᱡᱚᱢ ᱵᱤᱱ ᱵᱷᱟᱹᱜᱤ ᱴᱷᱤᱠ᱾ ᱠᱷᱟᱹᱥᱤ ᱢᱟᱝᱥᱚ, ᱠᱷᱟᱹᱥᱤ ᱡᱤᱞ᱾ ᱪᱮᱫ ᱡᱤᱞ ᱢᱮᱰᱟᱢ? ᱟᱹᱞᱤᱧ ᱫᱚ ᱦᱩᱭᱩᱜ ᱠᱟᱱᱟ ᱥᱤᱢ ᱡᱤᱞ, ᱯᱳᱞᱴᱨᱤ ᱥᱤᱢ ᱡᱤᱞ᱾ ᱟᱞᱮ ᱱᱚᱰᱮ ᱯᱳᱞᱴᱨᱤ ᱢᱮᱱᱟᱜᱼᱟ, ᱛᱚ ᱚᱸᱰᱮ ᱠᱷᱚᱱ ᱜᱮ ᱦᱟᱛᱟᱣ ᱦᱩᱭ ᱠᱟᱱᱟ ᱩᱱᱠᱩ ᱥᱤᱢ ᱡᱤᱞ᱾ ᱵᱟᱠᱷᱚᱞ ᱵᱞᱚᱜᱥ, ᱵᱟᱹᱵᱤᱱ ᱠᱚᱢᱮᱱᱴ ᱞᱮᱜᱼᱟ ᱟᱹᱵᱤᱱ ᱱᱤᱛ ᱦᱚᱸ, ᱠᱩᱞᱤ ᱠᱮᱫ ᱵᱤᱱᱟᱹᱧ, ᱟᱫᱚ ᱵᱤᱱ ᱢᱤᱛᱟᱹᱧᱟ ᱡᱮ ᱛᱳᱢᱟᱨ, ᱟᱹᱵᱤᱱᱟᱜ, ᱢᱟᱱᱮ ᱵᱟᱹᱧ ᱨᱤᱯᱞᱟᱭᱟᱜ ᱠᱟᱱᱟ᱾ ᱠᱩᱞᱤ ᱠᱮᱫ ᱵᱤᱱᱟᱹᱧ, ᱵᱟᱹᱵᱤᱱ ᱞᱟᱹᱭ ᱟᱹᱫᱤᱧᱟ᱾ ᱢᱟᱸᱰᱟ ᱜᱮ᱾ ᱢᱟᱸᱰᱟ ᱠᱚ ᱧᱟᱢ ᱟᱠᱟᱫ ᱵᱤᱱᱟ, ᱟᱹᱵᱤᱱ ᱱᱤᱛ ᱦᱚᱸ ᱵᱟᱹᱵᱤᱱ ᱨᱤᱯᱞᱟᱭ ᱟᱹᱫᱤᱧᱟ᱾ ᱟᱫᱚ ᱞᱟᱹᱭᱟᱵᱤᱱ ᱡᱮ ᱛᱳᱢᱟᱨ ᱵᱟᱹᱞᱤᱧ ᱟᱪᱪᱷᱟ, ᱠᱚᱢᱮᱱᱴ ᱛᱟᱵᱚ ᱵᱤᱱ᱾ ᱥᱟᱱᱛᱟᱞᱤ ᱮᱰᱤᱴ, ᱱᱤᱛᱚᱜ ᱫᱚ ᱚᱠᱟᱨᱮ ᱢᱮᱱᱟᱜ ᱵᱤᱱᱟ? ᱦᱮᱸ, ᱥᱩᱨ ᱨᱮ ᱯᱷᱟᱨᱢ ᱢᱮᱱᱟᱜᱼᱟ ᱥᱮ ᱪᱮᱫ? ᱦᱳᱭ, ᱥᱩᱨ ᱨᱮ ᱯᱷᱟᱨᱢ ᱢᱮᱱᱟᱜᱼᱟ᱾ ᱟᱞᱮ ᱱᱚᱛᱮ ᱫᱚ ᱡᱟᱹᱥᱛᱤ ᱯᱷᱟᱨᱢ ᱜᱮ, ᱟᱨᱚ ᱟᱹᱰᱤ ᱢᱟᱨᱟᱝ ᱮᱞᱟᱠᱟ ᱛᱮ ᱟᱨᱚ ᱯᱷᱟᱨᱢ ᱠᱚᱠᱚ ᱛᱮᱭᱟᱨᱮᱜᱼᱟ ᱠᱚ ᱯᱳᱞᱴᱨᱤ᱾ ᱛᱚᱵᱮ ᱢᱟᱨᱟᱝ ᱠᱷᱚᱡ ᱠᱚᱢᱮᱱᱴ ᱧᱮᱞ ᱠᱟᱛᱮ ᱢᱟᱨᱟᱝ, ᱛᱚᱵᱮ ᱫᱚ ᱢᱟᱨᱟᱝ ᱟᱜ ᱠᱚᱢᱮᱱᱴ ᱧᱮᱞ ᱠᱟᱛᱮ ᱛᱮᱞᱟ ᱨᱩᱣᱟᱹᱲ ᱵᱤᱱ᱾ ᱟᱪᱪᱷᱟ, ᱢᱟᱨᱟᱝ ᱟᱜ ᱠᱚᱢᱮᱱᱴ᱾ ᱟᱪᱪᱷᱟ, ᱞᱟᱹᱭᱮᱜᱼᱟ ᱵᱤᱱ ᱡᱚᱠᱷᱚᱱ ᱛᱮᱞᱟ ᱨᱩᱣᱟᱹᱲ᱾ ᱢᱟᱸᱫᱟ ᱜᱮ ᱧᱟᱢ ᱠᱟᱹᱫᱤᱧᱟ, ᱠᱟᱹᱴᱤᱡ ᱨᱩᱣᱟᱹ ᱜᱮ ᱵᱩᱡᱷᱟᱹᱜ ᱠᱟᱱᱟ᱾ ᱢᱟᱸᱫᱟ ᱜᱮ ᱧᱟᱢ, ᱢᱟᱱᱮ ᱢᱟᱸᱫᱟ ᱧᱟᱢ ᱟᱠᱟᱫ ᱵᱤᱱᱟ ᱟᱨ ᱨᱩᱣᱟᱹ ᱜᱮᱵᱤᱱ ᱵᱩᱡᱷᱟᱹᱣᱮᱜᱼᱟ᱾ ᱛᱚ ᱤᱧ ᱚᱱᱟᱨᱤᱧ ᱠᱩᱞᱤ ᱠᱮᱫ ᱵᱤᱱᱟ ᱡᱮ ᱛᱟᱦᱞᱮ ᱰᱟᱠᱛᱟᱨ ᱪᱮᱫᱟᱜ ᱵᱟᱹᱵᱤᱱ ᱫᱮᱠᱷᱟᱣ ᱞᱮᱱᱟ? ᱛᱟᱨᱯᱚᱨᱮ ᱟᱹᱵᱤᱱ ᱵᱤᱱ ᱠᱩᱞᱤ ᱠᱤᱫᱤᱧᱟ ᱡᱮ ᱟᱹᱞᱤᱧᱟᱜ ᱠᱚᱢᱮᱱᱴ ᱵᱟᱹᱵᱤᱱ, ᱵᱟᱝᱜᱮ ᱠᱟᱱᱟ ᱯᱟᱞᱮ᱾ ᱟᱹᱵᱤᱱᱟᱜ ᱜᱮᱛᱚ ᱠᱚᱢᱮᱱᱴ ᱠᱟᱱᱟ, ᱵᱟᱹᱞᱤᱧ ᱵᱩᱡᱷᱟᱹᱣ ᱫᱟᱲᱮᱭᱟᱜ ᱠᱟᱱᱟ, ᱚᱱᱟ ᱫᱚ ᱵᱟᱝ ᱠᱟᱱᱟ, ᱵᱟᱹᱞᱤᱧ ᱵᱩᱡᱷᱟᱹᱣ ᱫᱟᱲᱮᱭᱟᱜ ᱠᱟᱱ, ᱚᱱᱟ ᱨᱤᱯᱤᱴ ᱜᱮᱭᱟᱞᱤᱧ ᱡᱮ ᱱᱚᱣᱟ ᱡᱤᱱᱤᱥᱴᱟ ᱵᱟᱹᱞᱤᱧ ᱵᱩᱡᱷᱟᱹᱣ ᱫᱟᱲᱮᱭᱟᱜ ᱠᱟᱱᱟ᱾ ᱠᱩᱞᱤ ᱠᱮᱫ ᱵᱤᱱᱟᱹᱧ, ᱵᱟᱹᱵᱤᱱ ᱞᱟᱹᱭ ᱞᱮᱜᱼᱟ, ᱨᱩᱣᱟᱹ ᱨᱩᱣᱟᱹ ᱵᱤᱱ ᱵᱩᱡᱷᱟᱹᱣᱮᱜᱼᱟ, ᱢᱟᱸᱫᱟ ᱠᱚ ᱧᱟᱢ ᱟᱠᱟᱫ ᱵᱤᱱᱟ ᱨᱩᱣᱟᱹ᱾ ᱨᱩᱣᱟᱹᱲ ᱠᱮᱜᱼᱟ ᱞᱤᱧ᱾ ᱟᱨ ᱟᱞᱮ ᱠᱚᱦᱚᱸ ᱦᱟᱛᱟᱣ ᱟᱞᱮ ᱯᱮ ᱯᱳᱞᱴᱨᱤ ᱠᱚ᱾ ᱟᱪᱪᱷᱟ, ᱟᱯᱮ ᱠᱚ ᱥᱟᱱᱛᱟᱞᱤ ᱮᱰᱤᱴ, ᱦᱮᱸ, ᱢᱤᱫᱴᱟᱝ 2 ᱫᱤᱱ ᱢᱤᱫᱴᱟᱝ ᱯᱷᱤᱠᱥᱰ ᱠᱚᱨᱟ ᱛᱟᱦᱮᱱᱟ, ᱚᱱᱟ 2 ᱫᱤᱱ ᱯᱷᱤᱠᱥᱰ ᱢᱚᱫᱽᱫᱷᱮ ᱨᱮ ᱚᱸᱰᱮ ᱞᱟᱹᱭ ᱦᱩᱭᱩᱜᱼᱟ ᱯᱳᱭᱞᱳ ᱠᱷᱚᱡ ᱡᱮ ᱤᱧ ᱦᱟᱛᱟᱣᱟᱹᱧ ᱢᱮᱱᱛᱮ, ᱴᱤᱠᱤᱴ ᱠᱚᱠᱚ ᱮᱢᱚᱜᱼᱟ ᱠᱚ, ᱴᱤᱠᱤᱴ ᱠᱟᱛᱮ ᱮᱢ ᱞᱟᱭᱤᱱ ᱠᱚᱜᱼᱟ᱾ ᱟᱫᱚ ᱵᱮᱥ ᱫᱷᱟᱨᱟ ᱧᱮᱞ ᱵᱤᱱ ᱟᱹᱞᱤᱧᱟᱜ ᱠᱚᱢᱮᱱᱴ᱾ ᱵᱮᱥ ᱫᱷᱟᱨᱟ ᱞᱤᱧ ᱧᱮᱞᱟ ᱟᱨᱚ᱾ ᱟᱪᱪᱷᱟ, ᱟᱹᱵᱤᱱ ᱵᱤᱱ ᱡᱚᱠᱷᱚᱱ ᱵᱤᱱ ᱞᱟᱹᱭᱮᱜᱼᱟ, ᱟᱹᱵᱤᱱ ᱚᱱᱟ ᱞᱟᱦᱟ ᱨᱮᱵᱤᱱ ᱞᱟᱹᱭ ᱠᱮᱜᱼᱟ ᱡᱮ ᱛᱳᱢᱟᱨ ᱱᱟᱯᱟᱭ ᱜᱮ᱾ ᱟᱪᱪᱷᱟ, ᱚᱱᱟ ᱞᱟᱦᱟ ᱨᱮᱵᱤᱱ ᱞᱟᱹᱭ ᱠᱮᱜᱼᱟ, ᱥᱟᱹᱜᱩᱱ ᱡᱚᱦᱟᱨ, ᱞᱮᱴ ᱛᱮ ᱞᱟᱭᱤᱵᱷ ᱨᱮ ᱦᱤᱡᱩᱜ ᱞᱟᱹᱜᱤᱫ ᱪᱮᱫ ᱱᱚᱣᱟ ᱫᱮᱨᱤ ᱫᱚ? ᱟᱪᱪᱷᱟ, ᱚᱱᱟ ᱢᱟᱞᱤᱧ ᱞᱟᱹᱭ ᱠᱮᱜᱼᱟ ᱡᱮ ᱛᱳᱢᱟᱨ ᱟᱹᱞᱤᱧᱟᱜ ᱢᱟᱱᱮ ᱡᱟᱦᱟᱸ ᱥᱮᱴᱤᱝᱥ ᱴᱟ ᱚᱱᱟ ᱠᱟᱹᱴᱤᱡ ᱜᱚᱱᱰᱚᱜᱳᱞ ᱦᱩᱭ ᱞᱮᱱᱟ, ᱛᱚ ᱚᱱᱟ ᱜᱮᱞᱤᱧ ᱴᱷᱤᱠᱮᱫ ᱛᱟᱦᱮᱸᱫ, ᱚᱱᱟ ᱠᱷᱟᱹᱛᱤᱨ ᱤᱠᱟᱹ ᱞᱤᱧ ᱠᱷᱚᱡᱽ ᱠᱟᱱᱟ, ᱚᱱᱟ ᱦᱚᱸᱞᱤᱧ ᱞᱟᱹᱭ ᱠᱟᱜᱼᱟ᱾ ᱵᱟᱠᱷᱳᱞ ᱵᱞᱚᱜᱥ, ᱚᱱᱟ ᱞᱟᱦᱟ ᱨᱮᱱᱟᱜ ᱠᱚᱢᱮᱱᱴ ᱡᱟᱦᱟᱸ ᱵᱤᱱ ᱞᱟᱹᱭ ᱠᱟᱜᱼᱟ, ᱚᱱᱟ ᱦᱚᱸᱞᱤᱧ ᱟᱸᱡᱚᱢ ᱠᱟᱱᱟ᱾ ᱞᱟᱭᱤᱵᱷ ᱨᱮ ᱢᱤᱱᱟᱹᱧ ᱛᱟᱦᱮᱸᱫ ᱜᱚᱞᱯᱷᱚ᱾ ᱟᱪᱪᱷᱟ, ᱞᱟᱭᱤᱵᱷ ᱨᱮ ᱢᱮᱱᱟᱜ ᱵᱤᱱᱟ ᱜᱚᱞᱯᱷᱚ ᱠᱷᱟᱹᱛᱤᱨ᱾ ᱟᱨ ᱦᱮᱞᱳ ᱯᱨᱚᱛᱷᱚᱢ ᱨᱮᱵᱤᱱ ᱞᱟᱹᱭ ᱠᱟᱜᱼᱟ, ᱯᱩᱭᱞᱩ ᱠᱷᱚᱱ ᱡᱷᱚᱛᱚ ᱠᱤᱪᱷᱩᱧ ᱞᱟᱹᱭᱟᱫ ᱵᱤᱱᱟ᱾ ᱵᱮᱥ ᱫᱷᱟᱨᱟ ᱧᱮᱞ ᱵᱤᱱ ᱟᱹᱞᱤᱧᱟᱜ ᱠᱚᱢᱮᱱᱴ᱾ ᱟᱪᱪᱷᱟ, ᱵᱮᱥ ᱫᱷᱟᱨᱟ ᱜᱮ ᱛᱚᱧ ᱧᱮᱞ ᱟᱠᱟᱜᱼᱟ᱾ ᱛᱟᱦᱞᱮ ᱟᱨᱚ ᱫᱩᱥᱨᱟᱹ ᱛᱮ ᱞᱟᱹᱭ ᱵᱤᱱ, ᱪᱮᱫ ᱵᱤᱱ ᱞᱟᱹᱭᱮᱜᱼᱟ? ᱠᱚᱢᱮᱱᱴ ᱛᱟᱵᱚ ᱵᱤᱱ᱾ ᱥᱟᱱᱛᱟᱞᱤ ᱮᱰᱤᱴ, ᱠᱚᱢᱮᱱᱴ ᱛᱟᱵᱚ ᱵᱤᱱ᱾ SS, comment ᱛᱟᱵᱚ ᱵᱤᱱ᱾ ᱟᱨᱚ ᱡᱟᱦᱟᱸᱭ ᱠᱚᱯᱮ ᱱᱤᱛ ᱦᱚᱸ ᱣᱟᱪ ᱮᱜᱼᱟ ᱯᱮ, ᱠᱤᱱᱛᱩ ᱟᱞᱚ ᱯᱮ ᱠᱚᱭᱚᱜ ᱫᱚᱦᱚ ᱠᱟᱹᱧᱟ, ᱨᱚᱯᱚᱲ ᱯᱮ ᱟᱨ ᱠᱚᱢᱮᱱᱴ ᱛᱟᱵᱚ ᱯᱮ᱾ ᱢᱚᱦᱚᱠᱤ ᱫᱤᱫᱤ, ᱡᱩᱫᱤ ᱞᱟᱭᱤᱵᱷ ᱨᱮ ᱢᱮᱱᱟᱜ ᱢᱮᱭᱟ, ᱠᱚᱢᱮᱱᱴ ᱛᱟᱵᱚ ᱢᱮ᱾ ᱵᱟᱠᱷᱳᱞ ᱵᱞᱚᱜᱥ, ᱱᱤᱛᱚᱜ ᱠᱚᱢᱮᱱᱴ ᱛᱟᱵᱚ ᱵᱤᱱ᱾ ᱥᱟᱵᱥᱠᱨᱟᱭᱤᱵ ᱠᱚᱢᱮᱱᱴ ᱛᱟᱞᱮ ᱵᱤᱱ᱾ ᱟᱪᱪᱷᱟ, ᱥᱟᱵᱥᱠᱨᱟᱭᱤᱵ ᱢᱟᱧ ᱠᱚᱨᱟᱣ ᱟᱠᱟᱜᱼᱟ᱾ ᱟᱹᱵᱤᱱᱟᱜ ᱪᱮᱱᱮᱞ ᱢᱟ ᱤᱧ ᱚᱞᱨᱮᱰᱤ ᱢᱟᱲᱟᱝ ᱨᱮᱜᱮᱧ ᱥᱟᱵᱥᱠᱨᱟᱭᱤᱵ ᱤᱧ ᱠᱚᱨᱟᱣ ᱟᱠᱟᱜᱼᱟ᱾ ᱵᱟᱠᱷᱳᱞ ᱵᱞᱚᱜᱥ, ᱟᱹᱵᱤᱱᱟᱜ ᱪᱮᱱᱮᱞ ᱢᱟ ᱚᱞᱨᱮᱰᱤ ᱤᱧ ᱢᱟᱲᱟᱝ ᱨᱮᱜᱮ, ᱟᱹᱰᱤ ᱢᱟᱲᱟᱝ ᱨᱮᱜᱮᱧ ᱥᱟᱵᱥᱠᱨᱟᱭᱤᱵ ᱟᱠᱟᱜᱼᱟ᱾ ᱟᱨ ᱠᱚᱢᱮᱱᱴ ᱜᱮᱭᱟᱹᱧ ᱛᱚ ᱟᱹᱵᱤᱱᱟᱜ ᱵᱷᱤᱰᱤᱭᱳ ᱨᱮ, ᱟᱨ ᱯᱩᱨᱟᱹ ᱯᱷᱩᱞ ᱵᱷᱤᱰᱤᱭᱳ ᱦᱚᱸᱛᱚᱧ ᱧᱮᱞ ᱜᱮ ᱛᱟᱹᱵᱤᱱᱟ᱾ ᱠᱚᱢᱮᱱᱴ ᱛᱟᱵᱚ ᱯᱮ ᱟᱨᱚ, ᱟᱨ ᱡᱟᱦᱟᱸᱭ ᱠᱚ ᱱᱤᱛᱚᱜ ᱞᱟᱭᱤᱵᱷ ᱨᱮ ᱢᱮᱱᱟᱜ ᱯᱮᱭᱟ ᱠᱟᱹᱡ, ᱟᱨ ᱟᱞᱚᱯᱮ ᱠᱚᱭᱚᱜ ᱫᱚᱦᱚ ᱠᱟᱹᱧᱟ, ᱢᱟᱲᱟᱝ ᱠᱷᱚᱱ ᱜᱤᱧ ᱞᱟᱹᱭᱮᱜᱼᱟ, ᱠᱚᱢᱮᱱᱴ ᱛᱟᱵᱚ ᱯᱮ᱾ ᱠᱚᱢᱮᱱᱴ ᱟᱯᱮ, ᱛᱚᱵᱮ ᱜᱮ ᱢᱟᱱᱮ ᱱᱟᱯᱟᱭᱚᱜᱼᱟ᱾ ᱮᱥ ᱮᱥ ᱠᱚᱢᱮᱱᱴ ᱛᱟᱵᱚ ᱵᱤᱱ, ᱡᱩᱫᱤ ᱞᱟᱭᱤᱵᱷ ᱨᱮ ᱢᱮᱱᱟᱜ ᱵᱤᱱ ᱠᱷᱟᱱ᱾ ᱟᱨ ᱡᱟᱦᱟᱸ ᱵᱮᱠᱜᱨᱟᱣᱩᱱᱰ ᱨᱮᱱᱟᱜ ᱥᱟᱣᱩᱱᱰ ᱟᱸᱡᱚᱢᱚᱜ ᱠᱟᱱᱟ, ᱚᱱᱟ ᱫᱚ ᱟᱞᱚᱯᱮ ᱢᱟᱱᱮ ᱦᱟᱛᱟᱣ ᱛᱟᱵᱚᱣᱟ, ᱚᱱᱟ ᱫᱚ ᱴᱤᱵᱷᱤ ᱠᱚ ᱪᱟᱹᱞᱩᱜ ᱠᱟᱱᱟ, ᱚᱲᱟᱜ ᱦᱚᱲ ᱠᱚᱠᱚ ᱧᱮᱞᱮᱫᱼᱟ ᱠᱚ᱾ ᱴᱤᱵᱷᱤ ᱫᱚ ᱚᱠᱚᱭ ᱧᱮᱞ ᱮᱫᱟ? ᱟᱪᱪᱷᱟ, ᱴᱤᱵᱷᱤ ᱫᱚ ᱢᱮᱱᱟᱜ ᱠᱚᱣᱟ ᱟᱞᱮ ᱯᱷᱮᱢᱮᱞᱤ ᱟᱨᱠᱤ, ᱵᱟᱹᱦᱩ, ᱟᱭᱳ, ᱵᱷᱟᱭᱯᱳ, ᱡᱷᱚᱛᱚ ᱟᱨᱠᱤ᱾ ᱠᱚᱢᱮᱱᱴ ᱛᱟᱵᱚ ᱵᱤᱱ᱾ ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱢᱩᱵᱷᱤ ᱥᱮ ᱱᱤᱭᱩᱡᱽ? ᱟᱞᱮ ᱚᱲᱟᱜ ᱨᱮᱫᱚ ᱱᱤᱭᱩᱡᱽ ᱫᱚ ᱠᱷᱩᱵ ᱠᱚᱢ ᱜᱮᱠᱚ ᱧᱮᱞ ᱜᱮᱭᱟ ᱠᱚ᱾ ᱚᱱᱮ ᱢᱩᱵᱷᱤ ᱠᱚᱜᱮ ᱠᱚ ᱧᱮᱞ ᱵᱟᱲᱟᱭᱟ ᱠᱚ, ᱠᱟᱹᱴᱤᱡ ᱢᱩᱵᱷᱤ ᱦᱚᱲ ᱜᱮ ᱡᱟᱹᱥᱛᱤ ᱢᱮᱱᱟᱜ ᱠᱚᱣᱟ᱾ ᱟᱨ ᱠᱚᱢᱮᱱᱴ ᱛᱟᱵᱚ ᱵᱤᱱ᱾ ᱟᱨᱮ, ᱱᱤᱭᱩᱡᱽ ᱠᱚᱫᱚ ᱠᱟᱹᱴᱤᱡ ᱧᱮᱞ ᱯᱮ᱾ ᱦᱮᱸ, ᱱᱤᱭᱩᱡᱽ ᱦᱚᱸ ᱧᱮᱞ ᱦᱩᱭᱩᱜ ᱠᱟᱱᱟ᱾ ᱟᱫᱚ ᱱᱤᱛᱚᱜ ᱫᱚ ᱴᱤᱵᱷᱤ ᱧᱮᱞ ᱦᱩᱭᱩᱜ ᱠᱟᱱᱟ᱾ ᱠᱟᱹᱡ ᱡᱚᱛᱚ ᱦᱚᱲ ᱫᱩᱲᱩᱵ ᱦᱩᱭᱩᱜ ᱠᱟᱱᱟ, ᱡᱚᱛᱚ ᱦᱚᱲ ᱫᱚ ᱱᱤᱭᱟᱹ ᱴᱟᱭᱤᱢ ᱨᱮᱫᱚ ᱠᱷᱚᱵᱚᱨ ᱠᱚ ᱵᱟᱠᱚ ᱧᱮᱞ ᱜᱮᱭᱟ᱾ ᱠᱚᱢᱮᱱᱴ ᱛᱟᱵᱚ ᱵᱤᱱ, ᱵᱟᱠᱷᱳᱞ ᱵᱞᱚᱜᱥ, ᱠᱚᱢᱮᱱᱴ ᱛᱟᱵᱚ ᱵᱤᱱ᱾ ᱠᱚᱢᱮᱱᱴ ᱛᱟᱵᱚ ᱵᱤᱱ᱾ ᱮᱥ ᱮᱥ, ᱡᱩᱫᱤ ᱫᱩᱱᱤᱭᱟᱹ ᱨᱮᱱᱟᱜ ᱠᱷᱚᱵᱚᱨ ᱠᱚ ᱠᱟᱹᱴᱤᱡ ᱵᱟᱰᱟᱭ ᱦᱚᱸ ᱫᱚᱨᱠᱟᱨ᱾ ᱦᱳᱭ, ᱵᱟᱰᱟᱭ ᱦᱚᱸ ᱫᱚᱨᱠᱟᱨ ᱜᱮ᱾ ᱟᱨ ᱤᱧ ᱫᱚ ᱠᱟᱹᱴᱤᱡ ᱦᱚᱸ ᱠᱷᱚᱵᱚᱨ ᱦᱚᱸᱧ ᱟᱸᱡᱚᱢ ᱜᱮᱭᱟ ᱤᱧ ᱫᱚ᱾ ᱠᱷᱚᱵᱚᱨ ᱠᱚᱦᱚᱸᱧ ᱟᱸᱡᱚᱢ ᱜᱮᱭᱟ᱾ ᱟᱨ ᱟᱸᱡᱚᱢᱚᱜ ᱠᱟᱱᱟ ᱚᱱᱛᱮᱱᱟᱜ ᱯᱩᱡᱟᱹ ᱢᱟᱲᱟᱝ ᱨᱮ ᱥᱮ ᱪᱮᱫ ᱱᱟᱜ, ᱞᱟᱹᱭᱮᱫᱼᱟ ᱠᱚ ᱥᱟᱭᱠᱞᱳᱱ ᱦᱤᱡᱩᱜᱼᱟ᱾ ᱞᱟᱹᱭᱮᱫᱼᱟ ᱠᱚ ᱠᱷᱚᱵᱚᱨ ᱨᱮᱱᱟᱜ ᱚᱱᱠᱟ ᱟᱸᱡᱚᱢᱚᱜ ᱠᱟᱱᱟ ᱟᱨᱠᱤ᱾ ᱠᱚᱢᱮᱱᱴ ᱛᱟᱵᱚ ᱯᱮ᱾ ᱳ, ᱦᱳᱭ, ᱚᱱᱠᱟ ᱟᱸᱡᱚᱢᱚᱜ ᱠᱟᱱ ᱛᱟᱦᱮᱸᱫ᱾ ᱠᱚᱢᱮᱱᱴ ᱛᱟᱵᱚ ᱵᱤᱱ᱾ ᱟᱹᱵᱤᱱ ᱟᱹᱰᱤ ᱵᱚᱛᱚᱨ ᱠᱷᱚᱵᱚᱨ ᱫᱚ ᱚᱱᱠᱟ ᱟᱸᱡᱚᱢᱚᱜ ᱠᱟᱱᱟ᱾ ᱟᱫᱚ ᱛᱤᱱᱟᱹᱜ ᱴᱟ ᱱᱟᱜ ᱥᱟᱹᱨᱤ? ᱟᱨ ᱱᱤᱭᱟᱹ ᱫᱚ ᱱᱤᱛᱚᱜ ᱦᱚᱸᱛᱚ ᱱᱚᱜᱼᱚᱭ ᱛᱟᱨᱟ ᱱᱟᱜ, ST ᱠᱨᱮᱡᱤ ᱡᱩᱫᱤ ᱞᱟᱭᱤᱵᱷ ᱨᱮ ᱢᱮᱱᱟᱜ ᱵᱤᱱᱟ, ᱠᱚᱢᱮᱱᱴ ᱛᱟᱵᱚ ᱵᱤᱱ, ᱟᱞᱚ ᱵᱤᱱ ᱛᱷᱤᱨ ᱠᱚᱜᱼᱟ᱾ ᱢᱟᱲᱟᱝ ᱠᱷᱚᱱ ᱜᱤᱧ ᱞᱟᱹᱭᱮᱜᱼᱟ, ᱟᱞᱚ ᱯᱮ ᱛᱷᱤᱨ ᱠᱚᱜᱼᱟ, ᱠᱚᱢᱮᱱᱴ ᱛᱟᱵᱚ ᱯᱮ᱾ ᱵᱟᱯᱮ ᱠᱚᱢᱮᱱᱴ ᱞᱮᱱᱠᱷᱟᱱ᱾ ᱵᱟᱠᱷᱚᱞ ᱵᱞᱚᱜᱥ, ᱠᱚᱢᱮᱱᱴ ᱛᱟᱵᱚ ᱵᱤᱱ᱾ ᱟᱨ ᱥᱟᱱᱛᱟᱞᱤ ᱮᱰᱤᱴ, ᱱᱤᱭᱟᱹ ᱠᱚ ᱫᱤᱱ ᱫᱚ ᱫᱟᱜᱮᱜᱼᱟᱭ ᱥᱮ, ᱟᱨ ᱦᱩᱭ ᱦᱚᱸ ᱫᱟᱲᱮᱭᱟᱜᱼᱟ ᱡᱮ ᱵᱟᱭ ᱪᱟᱱᱥ ᱜᱮ ᱥᱟᱭᱠᱞᱳᱱ ᱦᱮᱡ ᱦᱚᱸ ᱫᱟᱲᱮᱭᱟᱜᱼᱟ᱾ ᱵᱚᱛᱚᱨ ᱨᱮᱱᱟᱜ ᱠᱟᱛᱷᱟ ᱫᱚ ᱟᱞᱮ ᱠᱷᱟᱹᱛᱤᱨ᱾ ᱠᱚᱢᱮᱱᱴ ᱛᱟᱵᱚ ᱯᱮ᱾ ST, comment ᱛᱟᱵᱚ ᱵᱤᱱ, ᱞᱟᱭᱤᱵᱷ ᱨᱮ ᱡᱩᱫᱤ ᱢᱮᱱᱟᱜ ᱵᱤᱱ ᱠᱷᱟᱱᱮ᱾ ᱵᱟᱹᱵᱤᱱ ᱠᱚᱢᱮᱱᱴ ᱮᱜᱼᱟ ᱪᱮᱫᱟᱜ? ᱠᱚᱢᱮᱱᱴ ᱛᱟᱵᱚ ᱯᱮ᱾ ST ᱵᱞᱚᱜᱥ, ᱡᱳᱥᱱᱟ ᱟᱞᱚ, ᱟᱹᱵᱤᱱ ᱢᱟ ᱡᱳᱥᱱᱟ ᱟᱞᱚ ᱧᱤᱫᱟᱹ ᱨᱮᱵᱤᱱ ᱛᱤᱸᱜᱩ ᱟᱠᱟᱱᱟ, ᱟᱫᱚ ᱛᱤᱱᱨᱮ ᱫᱟᱠᱟ ᱠᱚᱵᱤᱱ ᱡᱚᱢᱟ? ᱛᱤᱨᱮ ᱫᱟᱠᱟ ᱠᱚᱵᱤᱱ ᱡᱚᱢᱟ? ᱵᱟᱠᱷᱚᱞ ᱵᱞᱚᱜᱥ ᱠᱚᱢᱮᱱᱴ᱾